ᱡᱚᱦᱟᱨ ᱜᱮ ᱥᱟᱱᱟᱢ ᱠᱚ, ᱟᱨ ᱤᱧ ᱜᱮ ᱪᱚᱱᱫᱨᱚ ᱥᱮᱠᱷᱚᱨ ᱦᱟᱸᱥᱫᱟ᱾ ᱛᱮᱦᱮᱧᱟᱜ ᱵᱷᱤᱰᱤᱭᱳ ᱨᱮ ᱫᱚ ᱱᱟᱦᱟᱜ ᱤᱧᱟᱹᱜ ᱵᱤᱥᱚᱭ ᱛᱮᱜᱮᱧ ᱞᱟᱹᱭᱮᱜᱼᱟ᱾ ᱛᱚ ᱤᱧᱟᱹᱜ ᱚᱲᱟᱜ ᱫᱚ ᱦᱩᱭᱩᱜ ᱠᱟᱱᱟ ᱠᱮᱣᱚᱱᱡᱷᱚᱨ ᱡᱷᱩᱯᱲᱟᱹ ᱫᱚ ᱡᱷᱟᱹᱯᱲᱟᱹ ᱠᱚ ᱢᱮᱱᱟ, ᱟᱨ ᱟᱹᱛᱩ ᱫᱚ ᱦᱩᱭᱩᱜ ᱠᱟᱱᱟ ᱢᱩᱨᱥᱩᱣᱟᱹ, ᱟᱨ ᱠᱟᱹᱢᱤ ᱫᱤᱥᱚᱢ ᱫᱚ ᱦᱩᱭᱩᱜ ᱠᱟᱱᱟ ᱠᱚᱭᱰᱟ, ᱥᱩᱱᱫᱚᱨᱜᱚᱲ ᱰᱤᱥᱴᱨᱤᱠᱴ᱾ ᱟᱨ ᱱᱚᱰᱮ ᱫᱚ ᱢᱤᱫ ᱵᱚᱨᱥᱚ ᱠᱟᱹᱢᱤ ᱦᱩᱭᱩᱜ ᱠᱟᱱᱟ ᱛᱤᱧ᱾ ᱜᱚᱛᱚ ᱰᱤᱥᱮᱢᱵᱚᱨ ᱤᱧ ᱦᱮᱡ ᱞᱮᱱᱟ, ᱟᱨ ᱱᱚᱣᱟ ᱦᱩᱭᱮᱱ ᱜᱮᱭᱟ ᱡᱟᱱᱩᱣᱟᱨᱤ 6, ᱢᱟᱱᱮ ᱢᱤᱫ ᱵᱚᱨᱥᱚ 6 ᱫᱤᱱ ᱛᱤᱧ ᱦᱩᱭᱱᱟ ᱠᱟᱹᱢᱤ᱾ ᱛᱚ ᱢᱤᱫ ᱵᱚᱨᱥᱚ ᱠᱟᱹᱢᱤ ᱵᱷᱤᱛᱨᱤ ᱨᱮ ᱤᱧ ᱱᱟᱦᱟᱜ ᱡᱟᱦᱟᱸ ᱛᱤᱱᱟᱹᱜ ᱜᱤᱧ ᱧᱮᱞ ᱠᱮᱜᱼᱟ, ᱛᱟᱨᱯᱚᱨᱮ ᱤᱭᱩᱴᱩᱵᱽ ᱵᱚᱱᱫ ᱨᱮᱱᱟᱜ ᱟᱨ ᱢᱤᱫᱴᱤᱡ ᱠᱟᱨᱚᱱ ᱦᱩᱭᱩᱜ ᱠᱟᱱᱟ, ᱚᱲᱟᱜ ᱨᱤᱧ ᱛᱟᱦᱮᱸ ᱞᱮᱱᱟ, ᱴᱷᱤᱠ ᱜᱮᱭᱟ, ᱚᱲᱟᱜ ᱨᱮ ᱛᱟᱦᱮᱸ ᱞᱮᱱ ᱜᱷᱟᱹᱲᱤᱡ ᱤᱭᱩᱴᱩᱵᱽ ᱪᱮᱱᱮᱞ ᱢᱟᱧ ᱠᱷᱩᱞᱟᱹᱣ ᱠᱟᱫᱟ, ᱟᱨ ᱱᱚᱰᱮ ᱦᱮᱡ ᱮᱱᱟᱹᱧ ᱠᱟᱹᱢᱤ ᱫᱤᱥᱚᱢ ᱛᱮ, ᱟᱨ ᱱᱚᱰᱮ ᱢᱟ ᱵᱤᱞᱠᱩᱞ ᱴᱟᱣᱟᱨ ᱵᱟᱝ, ᱢᱟᱱᱮ ᱱᱳ ᱱᱮᱴᱣᱟᱨᱠ, ᱚᱱᱞᱤ ᱵᱩᱨᱩ ᱡᱟᱭᱜᱟ᱾ ᱱᱚᱰᱮ ᱫᱚ ᱚᱸᱰᱮ ᱡᱤᱭᱳ ᱥᱤᱢ ᱦᱚᱸ ᱵᱟᱝ, ᱵᱤᱮᱥᱮᱱᱮᱞ ᱦᱚᱸ ᱵᱟᱝ, ᱪᱮᱫ ᱦᱚᱸ ᱵᱟᱝ, ᱯᱩᱨᱟᱹ ᱡᱤᱨᱳ, ᱞᱚᱠᱰᱟᱣᱩᱱ ᱮᱱᱟ᱾ ᱛᱚ ᱥᱤᱢ ᱠᱚᱣᱟᱜ ᱞᱚᱠᱰᱟᱣᱩᱱ ᱤᱫᱤ ᱠᱟᱛᱮ ᱵᱷᱤᱰᱤᱭᱳ ᱵᱮᱱᱟᱣ ᱠᱚ ᱵᱟᱭ ᱜᱟᱱ ᱞᱮᱱᱟ᱾ ᱛᱟᱭᱱᱚᱢ ᱛᱮ ᱱᱮᱛᱟᱨ ᱫᱚ ᱚᱵᱚᱥᱥᱚ ᱡᱤᱭᱳ ᱠᱚᱫᱚ ᱵᱤᱮᱥᱮᱱᱮᱞ ᱠᱚᱫᱚ ᱨᱩᱢ ᱵᱟᱦᱨᱮ ᱧᱟᱢᱟ, ᱚᱱᱠᱟ ᱠᱟᱛᱷᱟ ᱵᱟᱲᱟ ᱦᱤᱥᱟᱹᱵ ᱛᱮ, ᱟᱫᱚ ᱵᱷᱤᱰᱤᱭᱳ ᱯᱷᱤᱰᱤᱭᱳ ᱫᱚ ᱱᱳ ᱪᱟᱱᱥ᱾ ᱛᱚ ᱰᱟᱭᱨᱮᱠᱴ ᱠᱟᱛᱷᱟ ᱫᱚ ᱦᱩᱭᱩᱜ ᱠᱟᱱᱟ, ᱱᱮᱛᱟᱨ ᱫᱚ ᱱᱚᱰᱮ ᱴᱟᱣᱟᱨ ᱵᱟᱹᱭᱥᱟᱹᱣ ᱠᱟᱱᱟ, ᱟᱨ ᱴᱟᱣᱟᱨ ᱵᱟᱹᱭᱥᱟᱹᱣ ᱛᱮ ᱱᱤᱛᱚᱜ ᱟᱨ ᱯᱚᱨᱮ ᱤᱧ ᱦᱚᱸ ᱱᱚᱰᱮ ᱫᱩᱲᱩᱵ ᱫᱩᱲᱩᱵ ᱛᱮᱧ ᱠᱟᱛᱚᱨ ᱪᱟᱵᱟᱭᱮᱱᱟ, ᱵᱟᱲᱟᱭ ᱪᱮ᱾ ᱢᱤᱫᱴᱤᱡ ᱡᱟᱭᱜᱟ ᱚᱱᱠᱟ ᱢᱟᱱᱮ ᱠᱟᱹᱢᱤ ᱠᱟᱹᱢᱤ ᱛᱮ ᱟᱯᱱᱟᱨᱟᱜ ᱠᱟᱹᱢᱤ ᱫᱚ ᱪᱮᱫ, ᱴᱷᱮᱸᱜᱟ ᱫᱟᱨᱟ ᱥᱟᱵ ᱠᱟᱹᱢᱤ, ᱦᱟᱸᱰᱮ ᱱᱚᱰᱮ ᱠᱚ ᱦᱚᱨᱦᱚ ᱦᱚᱪᱚ ᱠᱟᱢᱟ᱾ ᱟᱫᱚ ᱚᱱᱟ ᱤᱫᱤ ᱠᱟᱛᱮ ᱱᱟᱦᱟᱜ ᱢᱳᱵᱟᱭᱤᱞ ᱠᱚ ᱧᱮᱧᱮᱞ ᱛᱮ, ᱵᱷᱤᱰᱤᱭᱳ ᱧᱮᱧᱮᱞ ᱛᱤᱧ ᱠᱟᱛᱚᱨ ᱪᱟᱵᱟᱭᱮᱱᱟ᱾ ᱟᱫᱚᱧ ᱢᱮᱱ ᱠᱮᱜᱼᱟ, ᱤᱧ ᱦᱚᱸ ᱜᱮ ᱵᱷᱤᱰᱤᱭᱳᱧ ᱵᱮᱱᱟᱣᱟ, ᱵᱷᱤᱰᱤᱭᱳᱧ ᱵᱮᱱᱟᱣᱟ, ᱧᱮᱞ ᱵᱟᱲᱟᱭᱟᱹᱧ, ᱤᱧ ᱱᱤᱡᱮ ᱦᱚᱸᱧ ᱧᱮᱞ ᱵᱟᱲᱟᱭᱟ᱾ ᱟᱨ ᱪᱤᱠᱟᱹᱭᱟᱵᱚ, ᱛᱤᱱᱟᱹᱜ ᱢᱳᱵᱟᱭᱤᱞ ᱮᱢ ᱧᱮᱞᱟ? ᱚᱱᱟ ᱤᱫᱤ ᱠᱟᱛᱮ ᱱᱟᱦᱟᱜ ᱵᱷᱤᱰᱤᱭᱳ ᱧᱮᱞ ᱠᱟᱛᱮ ᱨᱮᱦᱚᱸ ᱱᱤᱡᱮᱨᱟᱜ ᱴᱟᱭᱤᱢ ᱢᱟᱱᱮ ᱚᱠᱟ ᱞᱮᱠᱟ ᱪᱟᱞᱟᱜ ᱠᱟᱱᱟ ᱚᱱᱟ ᱫᱚ ᱟᱞᱚ ᱵᱟᱲᱟᱭᱚᱜ ᱢᱟ, ᱚᱱᱟ ᱦᱩᱭᱩᱜ ᱠᱟᱱᱟ ᱢᱮᱱ ᱠᱟᱛᱷᱟ ᱛᱤᱧ᱾ ᱟᱨ ᱩᱲᱥᱟᱹ ᱟᱞᱚᱧ ᱩᱲᱥᱟᱹᱜ ᱢᱟ, ᱵᱷᱤᱰᱤᱭᱳ ᱠᱚ ᱵᱮᱱᱟᱣ ᱠᱟᱛᱮ ᱨᱮᱦᱚᱸ ᱵᱮᱥ ᱛᱤᱧ ᱠᱟᱹᱢᱤ ᱢᱟᱧ ᱢᱮᱱᱮᱫᱼᱟ᱾ ᱟᱫᱚ ᱛᱟᱨᱯᱚᱨᱮ ᱦᱩᱭᱩᱜ ᱠᱟᱱᱟ, ᱡᱟᱦᱟᱸ ᱛᱤᱱᱟᱹᱜ ᱟᱵᱚ ᱚᱲᱟᱜ ᱠᱚᱨᱮ ᱯᱮ ᱧᱮᱞ ᱟᱠᱟᱫᱼᱟ, NH, ᱡᱟᱦᱟᱸ ᱛᱤᱱᱟᱹᱜ NH ᱠᱚᱨᱮ ᱢᱟᱨᱟᱝ ᱢᱟᱨᱟᱝ ᱴᱨᱟᱠ ᱜᱟᱹᱰᱤ ᱢᱮᱱᱟᱜᱼᱟ, ᱛᱚ ᱢᱟᱨᱟᱝ ᱢᱟᱨᱟᱝ ᱴᱨᱟᱠ ᱜᱟᱹᱰᱤ ᱠᱚᱫᱚ ᱚᱠᱟ ᱪᱟᱞᱟᱜ ᱠᱟᱱᱟ? ᱪᱟᱞᱟᱜ ᱠᱟᱱᱟ ᱟᱭᱟᱜ ᱞᱳᱰ ᱡᱟᱭᱜᱟ ᱛᱮ, ᱠᱤᱱᱛᱩ ᱯᱷᱟᱫ ᱚᱠᱟ ᱦᱤᱡᱩᱜ ᱠᱟᱱᱟ? ᱦᱤᱡᱩᱜ ᱠᱟᱱᱟ ᱢᱟᱹᱭᱤᱱᱥ ᱛᱮ ᱦᱤᱡᱩᱜ ᱠᱟᱱᱟ, ᱢᱟᱱᱮ ᱱᱚᱰᱮ ᱦᱤᱡᱩᱜ ᱠᱟᱱᱟ ᱚᱱᱟ ᱜᱟᱹᱰᱤ ᱠᱚ, ᱢᱟᱞ ᱠᱚ ᱤᱫᱤᱭᱮᱫᱼᱟ᱾ ᱟᱵᱚ ᱫᱷᱩᱲᱤ ᱜᱮ ᱫᱷᱟᱹᱨᱛᱤ, ᱫᱷᱩᱲᱤ ᱜᱮ ᱯᱩᱭᱥᱟᱹ ᱟᱞᱮ ᱞᱟᱹᱜᱤᱫ ᱫᱚ, ᱟᱨ ᱫᱷᱩᱲᱤ ᱜᱮᱞᱮ ᱡᱚᱢᱮᱜᱼᱟ᱾ ᱩᱱᱟᱹᱜ ᱫᱷᱩᱲᱤ ᱢᱟᱱᱮ ᱢᱩᱰᱟᱹᱣ ᱠᱷᱟᱨᱟᱯ᱾ ᱛᱚ ᱡᱟᱦᱟᱸ ᱛᱤᱱᱟᱹᱜ ᱢᱟᱨᱟᱝ ᱜᱟᱹᱰᱤ ᱦᱤᱡᱩᱜ ᱠᱟᱱᱟ, ᱟᱭᱨᱚᱱ ᱜᱟᱹᱰᱤ, ᱟᱨ ᱚᱱᱟ ᱠᱚᱫᱚ ᱱᱚᱰᱮ ᱤᱧ ᱵᱟᱹᱧ ᱵᱟᱲᱟᱭ ᱠᱟᱜᱼᱟ, ᱰᱮᱥᱯᱟᱪ ᱠᱚ ᱢᱮᱛᱟᱜᱼᱟ᱾ ᱪᱮᱫ ᱠᱚ ᱢᱮᱛᱟᱜᱼᱟ ᱢᱟᱥᱮ? ᱰᱮᱥᱯᱟᱪ᱾ ᱦᱮᱡ ᱮᱱᱟᱹᱧ, ᱛᱟᱨᱯᱚᱨᱮ ᱠᱚ ᱢᱮᱱᱮᱜᱼᱟ, ᱟᱨ ᱚᱱᱟ ᱠᱚᱫᱚ ᱰᱮᱥᱯᱟᱪ᱾ ᱦᱮᱸ, ᱰᱮᱥᱯᱟᱪ ᱪᱮᱫ ᱭᱟ? ᱰᱮᱥᱯᱟᱪ ᱤᱧ ᱢᱮᱱᱮᱜᱼᱟ᱾ ᱛᱟᱨᱯᱚᱨᱮᱧ ᱢᱮᱱᱮᱜᱼᱟ, ᱱᱚᱣᱟ ᱴᱨᱟᱠ ᱜᱟᱹᱰᱤ ᱠᱚᱫᱚ ᱟᱞᱮ ᱢᱟᱭᱤᱱᱥ ᱧᱩᱛᱩᱢ ᱛᱮ, ᱢᱟᱱᱮ ᱱᱚᱰᱮ ᱡᱟᱦᱟᱸ ᱠᱚ ᱮᱢ ᱟᱠᱟᱫ, ᱰᱮᱥᱯᱟᱪ ᱜᱟᱹᱰᱤ ᱠᱚ ᱢᱮᱛᱟᱜᱼᱟ᱾ ᱛᱟᱨᱯᱚᱨᱮ ᱟᱹᱰᱤ ᱞᱮᱠᱟᱱ ᱜᱟᱹᱰᱤ ᱱᱚᱰᱮ ᱢᱤᱫ ᱫᱷᱟᱣ ᱨᱮ ᱦᱟᱡᱟᱨ ᱦᱟᱡᱟᱨ ᱦᱚᱲ ᱠᱚ ᱦᱤᱡᱩᱜᱼᱟ, ᱥᱮᱱᱚᱜ ᱟᱠᱚ, ᱵᱟᱲᱟᱭ ᱪᱮ᱾ ᱜᱮᱴ ᱰᱤᱭᱩᱴᱤ ᱠᱚ ᱯᱟᱲᱟᱜ ᱠᱷᱟᱱ ᱯᱩᱨᱟᱹ ᱵᱚᱦᱚᱜ ᱠᱚ ᱠᱟᱹᱢᱤ ᱵᱟᱭ ᱮᱢᱟ, ᱢᱟᱱᱮ ᱚᱞ ᱚᱞ ᱛᱮ ᱛᱤ ᱠᱚ ᱛᱟᱢ ᱞᱮᱯᱚ ᱪᱟᱵᱟ ᱩᱛᱟᱹᱨᱚᱜᱼᱟ᱾ ᱛᱚ ᱚᱱᱟ ᱪᱤᱠᱟᱹ ᱜᱮᱴ ᱰᱤᱭᱩᱴᱤ ᱠᱚᱫᱚ ᱯᱩᱨᱟᱹ ᱴᱚᱯ ᱰᱤᱭᱩᱴᱤ ᱠᱟᱱᱟ᱾ ᱛᱚ ᱰᱤᱭᱩᱴᱤ ᱵᱤᱥᱚᱭ ᱛᱮᱫᱚ ᱱᱟᱦᱟᱜ ᱯᱚᱨᱮ ᱵᱚ ᱠᱟᱛᱷᱟ ᱵᱟᱨᱛᱟᱜᱼᱟ᱾ ᱛᱚ ᱠᱟᱹᱢᱤ ᱛᱤᱧ ᱦᱩᱭᱱᱟ 1 ᱵᱚᱨᱥᱚ᱾ ᱛᱚ 1 ᱵᱚᱨᱥᱚ ᱤᱫᱤ ᱠᱟᱛᱮ ᱱᱟᱦᱟᱜ ᱡᱟᱦᱟᱸ ᱛᱤᱱᱟᱹᱜ ᱜᱮ ᱤᱧᱟᱹᱜ ᱪᱮᱫ ᱠᱚᱧ ᱪᱮᱫ ᱮᱱᱟ ᱟᱨ ᱱᱚᱰᱮ ᱪᱮᱫ ᱞᱮᱠᱟ ᱯᱳᱥᱴᱤᱝᱚᱜ ᱠᱟᱱᱟ ᱠᱚ ᱟᱨ ᱱᱚᱰᱮ ᱠᱟᱹᱢᱤ ᱠᱟᱛᱮ ᱪᱮᱫ ᱞᱮᱠᱟ ᱵᱮᱱᱤᱯᱷᱤᱴ ᱪᱮ ᱵᱟᱹᱱᱩᱜᱼᱟ, ᱪᱮᱫ ᱞᱮᱠᱟ ᱮᱲᱮᱭᱮᱫ ᱠᱚᱣᱟ ᱠᱚ ᱪᱮ ᱵᱟᱠᱚ ᱮᱲᱮᱭᱮᱫ ᱠᱚᱣᱟ, ᱚᱱᱟ ᱡᱤᱱᱤᱥ ᱠᱚᱧ ᱞᱟᱹᱭ ᱟᱵᱚ ᱠᱟᱱᱟ᱾ ᱛᱚ ᱟᱞᱮ ᱱᱚᱰᱮ ᱫᱚ ᱚᱱᱠᱟ ᱮᱲᱮ ᱠᱚᱫᱚ ᱵᱟᱭ ᱦᱩᱭᱩᱜ ᱠᱟᱱᱟ, ᱯᱩᱭᱥᱟᱹ ᱯᱚᱛᱨᱚ ᱦᱚᱸ ᱴᱷᱤᱠ ᱴᱷᱟᱠ ᱜᱮ ᱧᱟᱢᱚᱜ ᱠᱟᱱᱟ, ᱴᱟᱭᱤᱢᱞᱤ ᱯᱚᱨ ᱢᱚᱱᱛᱷ 8 ᱠᱮ 8 ᱛᱟᱹᱨᱤᱠᱷ ᱞᱮ ᱧᱟᱢᱮᱜᱼᱟ᱾ ᱟᱨ ᱰᱤᱯᱟᱨᱴᱢᱮᱱᱴ ᱣᱟᱭᱤᱡᱽ ᱫᱚ ᱦᱩᱰᱤᱧ ᱠᱷᱚᱱ ᱢᱟᱨᱟᱝ ᱫᱷᱟᱹᱵᱤᱡ ᱢᱮᱱᱟᱜᱼᱟ ᱟᱹᱰᱤᱜᱟᱱ ᱰᱤᱯᱟᱨᱴᱢᱮᱱᱴ᱾ ᱟᱨ ᱡᱟᱹᱥᱛᱤ ᱵᱟᱲᱟᱭ ᱞᱟᱹᱜᱤᱫ ᱛᱮ ᱯᱟᱨᱴ 2 ᱨᱮ ᱱᱟᱦᱟᱜ ᱤᱧ ᱞᱟᱹᱭ ᱟᱵᱚᱱᱟ᱾ ᱟᱨ ᱛᱮᱦᱮᱧᱟᱜ ᱵᱷᱤᱰᱤᱭᱳ ᱞᱟᱹᱜᱤᱫ ᱫᱚ ᱱᱤᱱᱟᱹᱜ ᱜᱮ᱾ ᱟᱨ ᱱᱤᱛᱚᱜ ᱫᱚ ᱦᱟᱴ ᱠᱟᱹᱴᱤᱡ ᱤᱧ ᱪᱟᱞᱟᱜᱼᱟ, ᱥᱩᱠᱷᱟᱹ ᱵᱤᱞᱟᱹᱛᱤ ᱠᱚᱧ ᱟᱹᱜᱩ ᱠᱚᱣᱟ᱾ ᱟᱨ ᱫᱤᱱ ᱜᱮ ᱟᱹᱲᱩ ᱵᱤᱞᱟᱹᱛᱤ ᱠᱚ ᱡᱚᱢ ᱛᱮ, ᱟᱹᱲᱩ ᱵᱤᱞᱟᱹᱛᱤ ᱫᱚ ᱵᱟᱝ, ᱫᱤᱱ ᱜᱮ ᱱᱚᱰᱮ ᱟᱹᱲᱩ ᱡᱚᱢ ᱡᱚᱢ ᱛᱤᱧ ᱠᱟᱛᱚᱨ ᱪᱟᱵᱟᱭᱮᱱᱟ᱾ ᱟᱨ ᱡᱟᱦᱟᱸ ᱛᱤᱱᱟᱹᱜ ᱤᱧ ᱡᱚᱢᱮᱫ ᱨᱮᱦᱚᱸ ᱵᱟᱹᱧ ᱢᱚᱴᱟᱜ ᱠᱟᱱ ᱜᱮᱭᱟ᱾ ᱛᱚ ᱱᱤᱛᱚᱜ ᱵᱤᱞᱟᱹᱛᱤ ᱥᱩᱠᱷᱟᱹᱧ ᱟᱹᱜᱩ ᱠᱚᱣᱟ ᱠᱟᱹᱴᱤᱡ, ᱢᱟᱹᱨᱤᱪ ᱠᱟᱹᱴᱤᱡ ᱤᱧ ᱟᱹᱜᱩᱭᱟ, ᱫᱷᱩᱱᱤᱭᱟᱹ ᱥᱟᱠᱟᱢ ᱠᱟᱹᱴᱤᱡ ᱤᱧ ᱟᱹᱜᱩᱭᱟ, ᱯᱩᱨᱟᱹᱧ ᱮᱢᱟᱜᱟ᱾ ᱟᱨ ᱛᱮᱦᱮᱧᱟᱜ ᱰᱤᱭᱩᱴᱤ ᱛᱤᱧ ᱫᱚ ᱱᱟᱭᱤᱴ ᱨᱮ ᱢᱮᱱᱟᱜ ᱛᱤᱧ, ᱢᱟᱱᱮ 10ᱴᱟ ᱠᱷᱚᱱ 6ᱴᱟ ᱫᱷᱟᱹᱵᱤᱡ, ᱚᱱᱟ ᱫᱚᱠᱚ ᱢᱮᱛᱟᱜᱼᱟ C shift ᱱᱚᱰᱮᱱᱟᱜ ᱵᱷᱟᱥᱟ ᱛᱮ᱾ ᱟᱨ 6ᱴᱟ ᱠᱷᱚᱱᱟᱜ 2ᱴᱟ ᱫᱚ ᱦᱩᱭᱩᱜ ᱠᱟᱱᱟ A shift, ᱟᱨ 2ᱴᱟ ᱠᱷᱚᱱᱟᱜ 10ᱴᱟ ᱫᱚ ᱦᱩᱭᱩᱜ ᱠᱟᱱᱟ B shift, ᱢᱟᱱᱮ A B C᱾ ᱟᱨ ᱤᱧᱟᱹᱜ ᱫᱚ ᱱᱟᱦᱟᱜ ᱱᱟᱭᱤᱴ ᱢᱮᱱᱟᱜᱼᱟ᱾ ᱟᱨ ᱦᱚᱞᱟ ᱜᱮ ᱚᱲᱟᱜ ᱠᱷᱚᱱᱤᱧ ᱦᱮᱡ ᱟᱠᱟᱱᱟ, ᱦᱚᱞᱟ ᱚᱲᱟᱜ ᱠᱷᱚᱱᱤᱧ ᱦᱮᱡ ᱮᱱᱟ᱾ ᱟᱨ ᱤᱧᱟᱹᱜ ᱪᱷᱩᱴᱤ ᱫᱚ ᱱᱟᱦᱟᱜ ᱜᱩᱨᱩᱵᱟᱨ ᱛᱤᱧ, ᱵᱩᱫᱷᱵᱟᱨ ᱦᱤᱞᱳᱜ ᱫᱚᱧ ᱪᱟᱞᱟᱜ ᱠᱟᱱᱟ ᱚᱲᱟᱜ ᱛᱮ, ᱟᱨ ᱜᱩᱨᱩᱵᱟᱨ ᱦᱤᱞᱳᱜ ᱫᱚᱧ ᱛᱟᱦᱮᱱ ᱠᱟᱱᱟ, ᱟᱨ ᱥᱩᱠᱨᱵᱟᱨ ᱦᱤᱞᱳᱜ ᱫᱚ ᱦᱮᱡ ᱠᱟᱛᱮ ᱱᱟᱭᱤᱴ ᱤᱧ ᱰᱤᱭᱩᱴᱤᱭᱟ᱾ ᱛᱚ ᱠᱟᱛᱷᱟ ᱢᱟ ᱡᱟᱦᱟᱸ ᱛᱤᱱᱟᱹᱜ ᱵᱚ ᱠᱟᱛᱷᱟ ᱨᱮᱦᱚᱸ ᱠᱟᱛᱷᱟ ᱫᱚ ᱵᱟᱭ ᱪᱟᱵᱟᱜᱼᱟ᱾ ᱛᱚ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ, ᱟᱨ ᱥᱟᱱᱟᱢ ᱠᱚᱜᱮ ᱡᱚᱦᱟᱨ ᱜᱮ᱾ ᱟᱨ ᱰᱷᱮᱨ ᱵᱟᱲᱟᱭ ᱥᱟᱱᱟᱭᱮᱫ ᱵᱚᱱ ᱠᱷᱟᱱ ᱫᱚ, ᱡᱟᱦᱟᱱᱟᱜ ᱵᱟᱲᱟᱭ ᱥᱟᱱᱟᱭᱮᱫ ᱵᱚᱱᱟ ᱱᱚᱣᱟ ᱠᱟᱹᱢᱤ ᱤᱫᱤ ᱠᱟᱛᱮ ᱱᱟᱦᱟᱜ, ᱞᱟᱛᱟᱨ ᱨᱮ ᱠᱚᱢᱮᱱᱴ ᱢᱟᱵᱚ, ᱴᱷᱤᱠ ᱜᱮᱭᱟ? ᱧᱟᱯᱟᱢ ᱟᱵᱚ ᱟᱨ ᱢᱤᱫᱴᱤᱡ ᱵᱷᱤᱰᱤᱭᱳ ᱨᱮ᱾ ᱡᱚᱦᱟᱨ ᱜᱮ᱾